ᱱᱚᱜᱼᱚᱭ ᱱᱤᱡ ᱪᱮᱫ ᱞᱮᱠᱟ ᱠᱚ ᱯᱚᱛᱟᱣ ᱟᱠᱟᱜᱼᱟ᱾ ᱛᱚ ᱟᱵᱚ ᱚᱱᱛᱮ ᱢᱟ ᱯᱚᱛᱟᱣ ᱠᱚ ᱢᱮᱱᱟ, ᱱᱚᱛᱮ ᱫᱚᱠᱚ ᱢᱮᱱᱟ ᱠᱚ ᱞᱩᱸᱰᱟᱹ᱾ ᱛᱚ ᱧᱮᱞ ᱯᱮ ᱛᱤᱱᱟᱹᱜ ᱪᱚᱨᱚᱠ ᱵᱟᱦᱟ ᱠᱚᱠᱚ ᱵᱮᱱᱟᱣ ᱟᱠᱟᱜᱼᱟ᱾ ᱧᱮᱞ ᱧᱚᱜ ᱯᱮ᱾ ᱚᱠᱚᱭ ᱵᱮᱱᱟᱣ ᱟᱠᱟᱜᱼᱟ? ᱟᱢ? ᱟᱢ? ᱥᱟᱹᱜᱟᱹᱭ ᱫᱚ, ᱥᱟᱹᱜᱟᱹᱭ ᱫᱚ? ᱚ, ᱯᱷᱩᱞ ᱠᱩᱲᱤᱣᱟ᱾ ᱦᱳᱭ, ᱵᱚᱭᱦᱟ ᱧᱮᱞᱮ ᱯᱮ, ᱱᱩᱭ ᱫᱚ ᱤᱧ ᱯᱷᱩᱞ ᱠᱟᱱᱟᱭ ᱱᱟᱦᱟᱜ᱾ ᱱᱩᱠᱤᱱ ᱜᱮᱠᱤᱱ ᱞᱩᱸᱰᱟᱹᱭᱮᱜᱼᱟ᱾ ᱞᱩᱸᱰᱟᱹ ᱢᱟᱱᱮ ᱵᱩᱡᱷᱟᱹᱜ ᱠᱟᱱᱟ ᱯᱮ ᱪᱮ ᱵᱟᱝᱟ? ᱯᱚᱛᱟᱣ᱾ ᱟᱵᱚ ᱩᱫᱟᱹᱲ ᱠᱷᱩᱴᱟᱹ ᱦᱚᱲ ᱵᱮᱥᱤᱠᱟᱞᱤ ᱵᱩᱡᱷᱟᱹᱜ ᱛᱟᱵᱚᱱ ᱯᱮ ᱯᱚᱛᱟᱣᱮᱜᱼᱟ ᱠᱚ, ᱵᱟᱠᱷᱟᱱ ᱞᱩᱸᱰᱟᱹ ᱫᱚ ᱟᱵᱚ ᱫᱚ ᱱᱟᱦᱟᱜ ᱪᱮᱫ ᱵᱚᱱ ᱵᱩᱡᱷᱟᱹᱣᱟ ᱪᱮ? ᱜᱩᱨᱤᱡ ᱛᱮ ᱡᱮ ᱫᱟᱠᱟ ᱡᱚᱢ ᱩᱴᱷᱟᱹᱣ ᱠᱟᱛᱮ ᱵᱟᱵᱚᱱ ᱞᱩᱸᱰᱟᱹᱭᱟ, ᱚᱱᱟ ᱵᱚᱱ ᱵᱩᱡᱷᱟᱹᱣᱟ ᱱᱟᱦᱟᱜ᱾ ᱪᱮᱫ ᱛᱮᱢ ᱯᱚᱛᱟᱣᱮᱜᱼᱟ? ᱪᱮᱫ ᱠᱟᱱᱟ ᱚᱱᱟ ᱫᱚ? ᱵᱟᱝᱟ, ᱵᱟᱝ, ᱚᱱᱮ ᱵᱨᱚᱥ᱾ ᱦᱳᱭ᱾ ᱫᱮᱠᱷᱟᱣ ᱧᱚᱜ ᱢᱮ ᱱᱚᱛᱮ᱾ ᱱᱚᱛᱮ, ᱱᱚᱛᱮ ᱫᱮᱠᱷᱟᱣ ᱧᱚᱜ᱾ ᱱᱚᱜᱼᱚᱭ ᱱᱤᱡ, ᱱᱚᱜᱼᱚ ᱚᱱᱟ ᱫᱚ ᱵᱨᱚᱥ ᱠᱟᱱᱟ᱾ ᱟᱵᱚ ᱥᱮᱱ ᱢᱟ ᱪᱮᱫ ᱦᱟᱱᱮ ᱤᱭᱟᱹᱛᱮ, ᱜᱮᱸᱫᱽᱨᱟᱜ ᱚᱲᱮᱡ ᱛᱮᱵᱚᱱ ᱯᱚᱛᱟᱣᱟ᱾ ᱱᱚᱣᱟ ᱫᱚ ᱵᱨᱚᱥ ᱛᱮ, ᱚᱱᱟᱛᱮ ᱩᱱᱟᱹᱜ ᱥᱤᱫᱷᱟᱹ ᱥᱤᱫᱷᱟᱹ ᱫᱚ ᱤᱭᱟᱹ ᱠᱟᱜᱼᱟ ᱠᱚ, ᱚᱨ ᱠᱟᱜᱼᱟ ᱠᱚ᱾ ᱢᱟᱱᱮ ᱪᱮᱫ, ᱯᱚᱛᱟᱣ ᱡᱚᱠᱷᱟᱜ ᱦᱚᱸ ᱱᱚᱜᱼᱚ ᱱᱟ ᱯᱮ ᱧᱮᱞ ᱫᱟᱲᱮᱭᱟᱜ ᱠᱟᱱ ᱜᱮᱭᱟ, ᱱᱚᱜᱼᱚᱭ ᱱᱤᱡ ᱪᱮᱫ ᱞᱮᱠᱟ ᱠᱤᱱ ᱯᱚᱛᱟᱣ ᱟᱠᱟᱫ, ᱚᱠᱟᱨᱮ ᱟᱨᱟᱢᱵᱚ, ᱚᱠᱟᱨᱮ ᱠᱷᱚᱸᱡᱟ, ᱪᱮᱫ ᱦᱚᱸ ᱵᱟᱝ ᱧᱮᱞᱚᱜ ᱠᱟᱱᱟ᱾ ᱢᱟᱱᱮ ᱢᱤᱫ ᱴᱷᱮᱱ ᱜᱮ ᱥᱴᱟᱨᱴ ᱠᱟᱛᱮ ᱦᱟᱱᱟ ᱯᱩᱨᱟᱹ ᱢᱩᱪᱟᱹᱫ ᱩᱛᱟᱹᱨ ᱨᱮᱠᱤᱱ ᱢᱩᱪᱟᱹᱫ ᱟᱠᱟᱫ ᱞᱮᱠᱟ ᱧᱮᱞᱚᱜ ᱠᱟᱱᱟ ᱪᱮ ᱵᱟᱝᱟ, ᱚᱱᱮ ᱚᱱᱠᱟ᱾ ᱯᱟᱹᱦᱤᱞ ᱫᱚ ᱵᱟᱠᱷᱟᱱ ᱫᱚ ᱜᱮᱸᱫᱟᱜ ᱚᱱᱟ ᱛᱮᱜᱮ᱾ ᱯᱷᱩᱞ, ᱩᱱᱟᱹᱜ ᱪᱚᱨᱚᱠᱮᱢ ᱡᱮᱨᱮᱲ ᱯᱚᱛᱟᱣᱮᱜᱼᱟ, ᱟᱞᱮ ᱥᱮᱱ ᱨᱤᱧ ᱨᱟᱭᱵᱟᱨᱟᱢᱟ᱾ ᱦᱳᱭ᱾ ᱱᱚᱣᱟ ᱜᱮᱛᱟᱧ ᱯᱨᱚᱛᱷᱚᱢ ᱫᱚ᱾ ᱱᱚᱣᱟ ᱜᱮᱛᱟᱢ ᱯᱨᱚᱛᱷᱚᱢ? ᱦᱳᱭ᱾ ᱯᱨᱚᱛᱷᱚᱢ ᱨᱮᱜᱮᱢ ᱱᱩᱱᱟᱹᱜ ᱟᱠᱟᱜᱼᱟ, ᱟᱨ ᱫᱤᱛᱤᱭᱚ ᱵᱟᱨ ᱢᱟ ᱯᱩᱨᱟᱹ ᱯᱷᱩᱞ ᱡᱷᱟᱠᱟᱥ ᱵᱮᱱᱟᱣᱟᱢ᱾ ᱨᱟᱭᱵᱟᱨᱟᱢᱟᱹᱧ, ᱪᱮᱫ ᱮᱢ ᱢᱮᱱᱮᱜᱼᱟ? ᱠᱩᱥᱤᱜ ᱟᱢ ᱛᱚ? ᱦᱳᱭ, ᱛᱚᱵᱮ ᱴᱷᱤᱠ ᱜᱮᱭᱟ᱾ ᱟᱞᱮ ᱥᱮᱫᱟᱜ ᱵᱷᱤᱛ ᱠᱚᱫᱚ ᱱᱟᱦᱟᱜ ᱱᱚᱝᱠᱟ ᱡᱩᱫᱤᱢ ᱪᱚᱨᱚᱠᱟ ᱢᱮᱱᱠᱷᱟᱱ ᱥᱮ, ᱛᱟᱹᱦᱩ ᱠᱚ ᱠᱩᱥᱤᱜ ᱟᱠᱚ᱾ ᱞᱟᱛᱟᱨ ᱨᱮᱫᱚ ᱱᱟᱦᱟᱜ ᱚᱠᱟᱢ ᱚᱨᱟ? ᱦᱮᱸᱫᱮ ᱦᱟᱥᱟ? ᱞᱟᱛᱟᱨ? ᱚ ᱦᱚᱸ᱾ ᱦᱳᱭ ᱢᱟ᱾ ᱟᱹᱰᱤ ᱱᱟᱯᱟᱭ ᱧᱮᱞᱚᱜ ᱠᱟᱱᱟ᱾ ᱪᱚᱞᱚ ᱱᱤᱛᱚᱜ ᱫᱚ ᱦᱳᱭ, ᱱᱚᱜᱼᱚᱭ ᱵᱚᱭᱦᱟ ᱧᱮᱞ ᱫᱟᱲᱮᱭᱟᱜ ᱠᱟᱱᱟ ᱯᱮ, ᱱᱚᱰᱮ ᱫᱚ ᱵᱤᱞᱟᱹᱛᱤ ᱠᱚ ᱪᱟᱥ ᱟᱠᱟᱜᱼᱟ᱾ ᱱᱚᱛᱮᱱ ᱠᱚ ᱦᱚᱲ ᱫᱚ ᱵᱟᱹᱫᱽ ᱠᱷᱮᱛ ᱠᱟᱹᱢᱤ ᱪᱟᱵᱟ ᱞᱮᱱᱠᱷᱟᱱ ᱫᱚ ᱵᱟᱲᱜᱮ ᱡᱷᱟᱲᱜᱮ ᱠᱚᱨᱮ ᱫᱚ ᱟᱫᱚ ᱯᱚᱱᱤ ᱯᱚᱨᱤᱵᱟ ᱠᱚ ᱪᱟᱥ ᱟᱠᱚ᱾ ᱧᱮᱞ ᱯᱮ ᱛᱤᱱᱟᱹᱜ ᱱᱟᱯᱟᱭ ᱵᱤᱞᱟᱹᱛᱤ ᱱᱚᱰᱮ ᱠᱚ ᱫᱟᱨᱮ ᱥᱮᱬᱟ ᱟᱠᱟᱜᱼᱟ᱾ ᱛᱚ ᱱᱚᱣᱟ ᱟᱹᱣᱨᱤ ᱱᱟᱦᱟᱜ ᱵᱟᱹᱭ ᱵᱟᱹᱭ ᱵᱟᱦᱟᱜ ᱠᱟᱱᱟ ᱪᱮ? ᱟᱨᱮ ᱡᱚᱜ ᱠᱟᱱᱟ ᱵᱟ? ᱵᱟᱦᱟ ᱠᱟᱛᱮ ᱡᱚᱜ ᱠᱟᱱᱟ᱾ ᱧᱮᱞ ᱯᱮ ᱵᱚᱭᱦᱟ, ᱱᱩᱠᱩ ᱚᱲᱟᱜ ᱦᱚᱸ ᱛᱤᱱᱟᱹᱜ ᱱᱟᱯᱟᱭ ᱠᱚ ᱯᱚᱛᱟᱣ ᱠᱟᱜᱼᱟ᱾ ᱡᱮᱨᱮᱲ ᱠᱚᱦᱚᱸ ᱛᱤᱱᱟᱹᱜ ᱪᱚᱨᱚᱠ, ᱧᱮᱞ ᱫᱟᱲᱮᱭᱟᱜ ᱠᱟᱱᱟ ᱯᱮ ᱥᱮ? ᱟᱵᱚ ᱩᱫᱽᱲᱟᱹ ᱠᱷᱩᱸᱴᱟᱹ ᱫᱚ ᱱᱚᱝᱠᱟ ᱫᱚ ᱵᱟᱠᱚ ᱡᱮᱨᱮᱲ ᱯᱚᱛᱟᱣᱟ, ᱦᱮᱸ ᱪᱮ? ᱱᱚᱛᱮ ᱛᱤᱱᱟᱹᱜ ᱡᱷᱟᱠᱟᱥ᱾ ᱤᱧ ᱫᱩᱧ ᱪᱮᱫ ᱟᱠᱟᱜᱼᱟ ᱱᱟᱥᱮ ᱱᱟᱥᱮ᱾ ᱵᱩᱨᱩ ᱢᱟ ᱟᱹᱰᱤ ᱪᱚᱨᱚᱠ ᱧᱮᱞᱚᱜ ᱠᱟᱱ ᱫᱚ, ᱡᱮᱛᱮ ᱡᱮᱛᱮ ᱠᱷᱚᱡᱟᱜ ᱤᱧ ᱫᱚ ᱵᱩᱨᱩ ᱜᱮ ᱱᱟᱯᱟᱭᱤᱧ ᱧᱮᱞᱮᱜᱼᱟ, ᱟᱹᱰᱤ ᱪᱚᱨᱚᱠ ᱤᱧ ᱧᱮᱞᱮᱜᱼᱟ᱾ ᱦᱮᱸ? ᱜᱟᱯᱟ? ᱦᱳᱭ, ᱦᱳᱭ᱾ ᱟᱨ ᱦᱳᱭ ᱯᱟᱨᱟ᱾ ᱟᱪᱪᱷᱟ, ᱵᱚᱭᱦᱟ ᱠᱚ, ᱱᱚᱰᱮ ᱧᱮᱞ ᱫᱟᱲᱮᱭᱟᱠᱚ ᱠᱟᱱ ᱜᱮᱭᱟ ᱯᱮ, ᱱᱚᱣᱟ ᱪᱟᱹᱱᱫᱤ ᱠᱷᱚᱢᱚᱱ ᱨᱤᱱ ᱫᱟᱹᱭ ᱠᱚ, ᱢᱟᱹᱭ ᱠᱚ, ᱵᱩᱰᱷᱤ ᱟᱭᱳ ᱠᱚ, ᱟᱨᱦᱚᱸ ᱢᱟᱨᱟᱝ ᱟᱭᱳ ᱠᱚᱦᱚᱸ, ᱟᱨ ᱠᱟᱹᱴᱤᱡ ᱠᱟᱹᱴᱤᱡ ᱜᱤᱫᱽᱨᱟᱹ ᱦᱚᱯᱚᱱ ᱠᱚᱦᱚᱸ᱾ ᱟᱨ ᱱᱩᱠᱩ ᱫᱚ ᱧᱮᱞ ᱠᱚᱯᱮ, ᱱᱚᱰᱮ ᱵᱟᱹᱴᱤ ᱠᱚ, ᱪᱮᱞᱟᱝ ᱠᱚ ᱟᱹᱜᱩ ᱠᱟᱛᱮ ᱠᱚ ᱜᱟᱥᱟᱣ ᱜᱤᱛᱤᱞᱮᱜᱼᱟ ᱠᱚ᱾ ᱟᱵᱚ ᱥᱮᱱ ᱢᱟ ᱜᱟᱥᱟᱣ ᱜᱤᱛᱤᱞ ᱵᱚᱱ ᱢᱮᱱᱟ, ᱟᱠᱚ ᱫᱚ ᱜᱤᱛᱤᱞ ᱠᱷᱟᱱ ᱫᱚ ᱵᱟᱹᱞᱤ ᱠᱚ ᱵᱩᱡᱷᱟᱹᱜᱼᱟ᱾ ᱟᱨ ᱮᱱᱦᱚᱸ ᱜᱮ ᱜᱤᱛᱤᱞᱤᱧ ᱢᱮᱱᱮᱜᱼᱟ, ᱜᱟᱥᱟᱣ ᱜᱤᱛᱤᱞ᱾ ᱪᱮᱫ ᱞᱮᱠᱟ ᱯᱮ ᱵᱩᱡᱷᱟᱹᱣᱮᱜᱼᱟ ᱜᱟᱥᱟᱣ ᱜᱤᱛᱤᱞ ᱫᱚ? ᱮᱴᱟᱜ ᱜᱮ ᱪᱮ? ᱜᱟᱥᱟᱣ ᱜᱤᱛᱤᱞ ᱫᱚ ᱮᱴᱟᱜ ᱜᱮᱯᱮ ᱵᱩᱡᱷᱟᱹᱣᱮᱜᱼᱟ ᱪᱮ? ᱟᱯᱮ ᱦᱚᱸᱯᱮ ᱢᱮᱱ ᱜᱮᱭᱟ? ᱚ ᱦᱚᱸ᱾ ᱟᱨ ᱡᱮᱛᱮ ᱠᱷᱚᱡᱟᱜ ᱫᱚ ᱟᱹᱰᱤ ᱱᱟᱯᱟᱭᱤᱧ ᱵᱩᱡᱷᱟᱹᱣᱮᱜᱼᱟ, ᱟᱯᱮ ᱫᱚ ᱢᱤᱫ ᱴᱷᱮᱱ ᱱᱚᱝᱠᱟ ᱯᱮ ᱜᱟᱥᱟᱣ ᱜᱤᱛᱤᱞᱮᱜᱼᱟ ᱥᱮ, ᱮᱱᱠᱷᱟᱱ ᱫᱚ ᱢᱟᱱᱮ ᱢᱚᱡᱟ, ᱠᱷᱩᱥᱤ ᱠᱷᱩᱥᱤ ᱛᱮᱯᱮ ᱜᱟᱥᱟᱣ ᱜᱤᱛᱤᱞᱮᱜᱼᱟ, ᱟᱹᱲᱤᱥ ᱵᱟᱯᱮ ᱵᱩᱡᱷᱟᱹᱣᱟ ᱥᱮ? ᱟᱞᱮ ᱥᱮᱱ ᱫᱚ ᱡᱮ ᱡᱟᱦᱟᱨ ᱵᱟᱲᱜᱮ ᱨᱮᱞᱮ ᱜᱟᱥᱟᱣ ᱜᱤᱛᱤᱞᱟ ᱥᱮ, ᱟᱫᱚ ᱠᱟᱹᱴᱤᱡ ᱠᱟᱹᱴᱤᱡ ᱜᱤᱫᱽᱨᱟᱹ ᱠᱚ ᱡᱩᱫᱤ ᱠᱚ ᱵᱷᱮᱡᱟ ᱠᱚᱣᱟ, "ᱫᱩᱥᱮ ᱢᱟᱹᱭ, ᱵᱟᱹᱴᱤ ᱠᱚ ᱜᱟᱥᱟᱣ ᱟᱹᱜᱩᱭ ᱛᱟᱵᱚᱱ ᱢᱮ", ᱟᱫᱚ ᱟᱹᱲᱤᱥ ᱟᱹᱲᱤᱥ ᱛᱮ ᱪᱟᱞᱟᱜᱼᱟ᱾ ᱪᱮᱫ ᱠᱷᱟᱹᱛᱤᱨ ᱢᱟᱥᱮ? ᱮᱠᱞᱟ ᱜᱮ ᱜᱟᱥᱟᱣᱟᱭ ᱥᱮ, ᱟᱨ ᱟᱯᱮ ᱫᱚ ᱱᱚᱰᱮ ᱡᱮᱛᱮ ᱟᱹᱛᱩ ᱨᱮᱱ ᱦᱚᱲ ᱦᱮᱡ ᱠᱟᱛᱮ ᱱᱚᱰᱮ ᱢᱤᱫ ᱴᱷᱮᱱ ᱫᱩᱲᱩᱵ ᱢᱤᱫ ᱠᱟᱛᱮ ᱯᱮ ᱜᱟᱥᱟᱣ ᱜᱤᱛᱤᱞᱟ ᱥᱮ? ᱦᱳᱭ ᱛᱚ, ᱴᱚᱞᱟ ᱡᱟᱠ, ᱦᱳᱭ ᱛᱚ᱾ ᱩᱱᱠᱤᱱ ᱫᱟᱹᱭ ᱛᱤᱠᱤᱱ ᱥᱮ ᱢᱟᱹᱭ ᱛᱤᱠᱤᱱ ᱥᱮ ᱢᱟᱨᱟᱝ ᱟᱭᱳ ᱛᱤᱠᱤᱱ ᱥᱮ ᱦᱚᱯᱚᱱ ᱟᱭᱳ ᱛᱤᱠᱤᱱ, ᱵᱟᱹᱧ ᱴᱷᱤᱠᱟᱹᱭᱮᱫ ᱠᱟᱱᱟ, ᱵᱩᱡᱷᱟᱹᱣ ᱪᱮ ᱥᱟᱹᱜᱟᱹᱭ ᱛᱮ ᱡᱟᱦᱟᱱᱟᱜ ᱜᱮ ᱦᱩᱭ ᱠᱚᱜ, ᱩᱱᱠᱤᱱᱟᱜ ᱜᱷᱟᱜᱽᱨᱟ ᱧᱮᱞ ᱯᱮ ᱛᱤᱱᱟᱹᱜ ᱪᱚᱨᱚᱠ ᱠᱤᱱ ᱜᱟᱥᱟᱣ ᱯᱷᱩᱨᱪᱟᱹ ᱟᱠᱟᱜᱼᱟ᱾ ᱜᱤᱰᱤ ᱛᱮᱫᱚ ᱯᱟᱞᱮᱱ 100 ᱛᱷᱚᱨ ᱜᱟᱱ ᱠᱤᱱ ᱛᱟᱣᱟᱜ ᱟᱠᱟᱜᱼᱟ, ᱠᱤᱱᱛᱩ ᱜᱷᱟᱜᱽᱨᱟ ᱠᱟᱹᱴᱤᱡ ᱫᱮᱠᱷᱟᱣ ᱧᱚᱜ ᱵᱤᱱ᱾ ᱟᱹᱰᱤ ᱠᱤᱱ ᱯᱷᱟᱨᱪᱟ ᱯᱷᱩᱨᱪᱤ ᱟᱠᱟᱜᱼᱟ, ᱟᱹᱰᱤ ᱱᱟᱯᱟᱭ᱾ ᱵᱚᱭᱦᱟ, ᱜᱚᱥᱟᱬᱮ ᱠᱚ ᱢᱮᱱᱟ, ᱜᱚᱥᱟᱬᱮ ᱛᱟᱠᱚ ᱱᱚᱜᱼᱚᱭ᱾ ᱦᱳᱭ, ᱱᱚᱜᱼᱚ ᱱᱩᱠᱩ ᱟᱹᱰᱤ ᱜᱷᱟᱥ ᱧᱮᱞᱚᱜ ᱠᱟᱱᱟ᱾ ᱦᱮᱸᱫᱮ ᱜᱮᱠᱚ ᱵᱮᱨᱮᱫ ᱟᱠᱟᱫᱟ ᱪᱮ᱾ ᱱᱟᱯᱟᱭ ᱧᱮᱞᱚᱜ ᱠᱟᱱᱟ, ᱦᱮᱸ? ᱟᱹᱰᱤ ᱪᱚᱨᱚᱠ ᱧᱮᱞᱚᱜ ᱠᱟᱱᱟ᱾ ᱚᱱᱮ᱾ ᱚᱪᱚᱜ ᱢᱮᱥᱮ, ᱫᱚᱛᱚ ᱨᱮᱜᱮ ᱚᱨ ᱵᱟᱹᱧ ᱪᱟᱵᱟ᱾ ᱟᱹᱰᱤ᱾ ᱠᱷᱩᱱᱴᱤ ᱦᱚᱸ ᱠᱚᱲᱟ ᱢᱚᱡᱟ ᱜᱮᱠᱚ ᱵᱮᱱᱟᱣ ᱟᱠᱟᱫᱼᱟ᱾ ᱢᱮᱥᱤᱱ ᱦᱚᱸ ᱧᱮᱞᱮ ᱢᱮ᱾ ᱦᱟᱱᱛᱮ ᱧᱮᱞ ᱢᱮ, ᱥᱤᱢ ᱜᱚᱰᱟ ᱠᱚ ᱫᱚᱦᱚ ᱟᱠᱟᱫ ᱞᱮᱠᱟ᱾ ᱚᱱᱮ ᱧᱮᱞ ᱧᱟᱢ ᱠᱤᱨᱤᱧ ᱵᱮᱥᱛᱚ ᱟᱹᱰᱤ ᱪᱚᱨᱚᱠ᱾